ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱱᱟᱣᱟ ᱵᱞᱚᱜ ᱛᱮ᱾ ᱟᱨ ᱥᱮᱛᱟᱜ ᱥᱮᱛᱟᱜ ᱛᱟᱵᱚ ᱵᱞᱚᱜ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱩᱰᱩᱠ ᱦᱮᱡ ᱟᱠᱟᱱᱟᱹᱧ ᱛᱟᱵᱚ ᱵᱟᱹᱫᱽ ᱥᱮᱫ, ᱟᱨ ᱞᱟᱴᱟ ᱫᱷᱟᱨᱮᱧ ᱫᱩᱲᱩᱵ ᱟᱠᱟᱱᱟ, ᱱᱚᱛᱮ ᱨᱮ ᱱᱟᱦᱮᱞ ᱠᱚᱧ ᱫᱚᱦᱚ ᱟᱠᱟᱫᱼᱟ᱾ ᱟᱨ ᱮᱱᱠᱷᱟᱱ ᱰᱟᱹᱝᱨᱤ ᱠᱟᱹᱴᱤᱡ ᱛᱟᱵᱚᱧ ᱟᱹᱛᱩᱧ ᱧᱮᱞᱮᱫ ᱠᱤᱱᱟ᱾ ᱮᱱᱠᱷᱟᱱ ᱫᱚ ᱯᱟᱞᱮ ᱦᱚᱞᱟᱧ ᱡᱚᱲᱟᱣ ᱞᱮᱫ ᱠᱤᱱᱟ, ᱛᱚ ᱦᱚᱞᱟ ᱯᱟᱞᱮ ᱨᱮᱸᱜᱮᱡ ᱠᱮᱫ ᱠᱤᱱ ᱛᱮ ᱱᱟᱥᱮᱱᱟᱜ ᱟᱹᱰᱤ ᱠᱤᱱ ᱠᱷᱮᱪᱲᱟ ᱠᱷᱮᱪᱲᱤ ᱵᱟᱲᱟᱭᱮᱱ ᱜᱮᱭᱟ᱾ ᱟᱫᱚ ᱦᱟᱸᱜ ᱚᱱᱟ ᱠᱷᱟᱹᱛᱤᱨ ᱛᱟᱵᱚ ᱛᱮᱦᱮᱧ ᱫᱚ ᱦᱟᱸᱜ ᱤᱱᱟᱹ 5:20 ᱜᱟᱱ ᱠᱚᱨᱮᱧ ᱟᱹᱜᱩ ᱟᱠᱟᱫ ᱠᱤᱱᱟ᱾ ᱦᱚᱞᱟ ᱫᱚ 6ᱴᱟ ᱠᱚᱨᱮᱧ ᱟᱹᱜᱩ ᱠᱮᱫ ᱠᱤᱱᱟ ᱟᱨᱤᱧ ᱟᱹᱜᱩ ᱛᱚᱨᱟᱧ ᱡᱚᱲᱟᱣ ᱠᱮᱫ ᱠᱤᱱᱟ᱾ ᱦᱚᱞᱟ ᱵᱟᱨᱭᱟ ᱵᱟᱹᱫᱤᱧ ᱥᱤ ᱠᱮᱫ ᱠᱷᱟᱱ ᱫᱚ ᱟᱹᱰᱤ ᱠᱤᱱ ᱦᱚᱨᱭᱟᱱ ᱫᱷᱟᱨᱟ ᱧᱚᱜ ᱠᱤᱫᱤᱧᱟ, ᱢᱟᱱᱮ ᱦᱟᱱᱛᱮ ᱱᱟᱛᱮ ᱫᱟᱹᱲ ᱥᱟᱱᱟᱭᱮᱫ ᱠᱤᱱ ᱛᱟᱦᱮᱸᱫ, ᱫᱟᱹᱲ ᱫᱚ ᱵᱟᱹᱠᱤᱱ ᱫᱟᱹᱲ ᱞᱮᱜᱼᱟ᱾ ᱛᱮᱦᱮᱧ ᱫᱚ ᱚᱱᱟ ᱠᱷᱟᱹᱛᱤᱨ ᱢᱟᱲᱟᱝ ᱧᱚᱜ ᱨᱤᱧ ᱟᱹᱜᱩ ᱠᱮᱫ ᱠᱤᱱᱟ᱾ ᱟᱹᱰᱤ ᱡᱳᱨ ᱞᱚᱴᱚᱡ ᱠᱚ ᱜᱮᱨᱮᱫ ᱠᱚᱣᱟ ᱛᱚ, ᱚᱱᱟ ᱠᱷᱟᱹᱛᱤᱨ ᱟᱨᱦᱚᱸ ᱡᱟᱹᱥᱛᱤ ᱠᱚ ᱟᱹᱲᱤᱥᱚᱜ ᱠᱟᱱᱟ᱾ ᱟᱨ ᱞᱚᱴᱚᱡ ᱜᱮᱨ ᱠᱷᱟᱹᱛᱤᱨ ᱛᱮᱜᱮ ᱦᱟᱸᱜ ᱟᱹᱰᱤ ᱡᱟᱹᱥᱛᱤ ᱟᱨᱦᱚᱸ ᱠᱚ ᱟᱹᱲᱤᱥᱚᱜ ᱠᱟᱱᱟ ᱰᱟᱹᱝᱨᱤ᱾ ᱮᱱᱠᱷᱟᱱ ᱱᱚᱛᱮ ᱨᱤᱧ ᱟᱹᱛᱤᱧᱮᱫ ᱠᱤᱱᱟ ᱦᱟᱸᱜ᱾ A few moments later. Finally ᱥᱤᱭᱳᱜ ᱫᱚ ᱦᱟᱸᱜ ᱠᱚᱢᱯᱞᱤᱴ ᱩᱛᱟᱹᱨ ᱟᱠᱟᱱᱟ᱾ ᱟᱨ ᱱᱚᱛᱮ ᱨᱤᱧ ᱥᱤ ᱵᱟᱲᱟ ᱠᱮᱜᱼᱟ, ᱟᱨ ᱦᱟᱸᱜ ᱞᱟᱴᱟ ᱫᱷᱟᱨᱮ ᱵᱟᱹᱫᱽ ᱢᱤᱫᱴᱟᱝ ᱤᱧ ᱥᱤ ᱠᱮᱜᱼᱟ, ᱟᱨ ᱱᱚᱜᱼᱚ ᱱᱚᱛᱮᱱᱟᱜ ᱢᱤᱫᱴᱟᱝ ᱵᱟᱹᱫᱽ ᱤᱧ ᱥᱤ ᱠᱮᱜᱼᱟ᱾ ᱟᱨ ᱱᱚᱛᱮ ᱨᱮ ᱵᱟᱹᱦᱩᱭ ᱦᱮᱡ ᱟᱠᱟᱱᱟ, ᱟᱫᱚ ᱮᱠᱷᱮᱱ ᱛᱤ ᱛᱮ ᱦᱮᱡ ᱟᱠᱟᱱᱟ, ᱫᱟᱠᱟ ᱦᱚᱸ ᱵᱟᱭ ᱟᱹᱜᱩ ᱛᱚᱨᱟ᱾ ᱮᱠᱷᱮᱱ ᱫᱚ ᱵᱟᱝᱟ, ᱱᱚᱜᱼᱚᱭ ᱠᱟᱹᱦᱲᱩᱢ ᱯᱚᱨᱮᱧ ᱫᱩᱲᱩᱵ ᱟᱠᱟᱱᱟ, ᱠᱟᱴᱨᱤ ᱠᱚᱧ ᱥᱟᱵ ᱠᱟᱜᱼᱟ᱾ ᱟᱫᱚ ᱚᱱᱟ ᱫᱚᱧ ᱪᱤᱠᱟᱹᱭᱟ, ᱤᱧ ᱫᱚ ᱫᱟᱠᱟ ᱨᱮᱸᱜᱮᱡ ᱪᱟᱵᱟ ᱠᱤᱫᱤᱧᱟ, 8:30 ᱜᱟᱱ ᱦᱩᱭᱱᱟ᱾ ᱦᱮᱸ᱾ ᱥᱟᱦᱟᱱ ᱢᱟᱜ ᱤᱧ ᱦᱮᱡ ᱫᱚ᱾ ᱛᱤᱱᱟᱹᱜ ᱴᱟᱭᱤᱢ ᱦᱩᱭᱱᱟ? 8:16᱾ 8:16 ᱛᱟᱵᱚ ᱦᱩᱭᱱᱟ ᱟᱨ ᱫᱟᱠᱟ ᱦᱚᱸ ᱵᱟᱢ ᱟᱹᱜᱩ ᱛᱚᱨᱟ ᱞᱮᱜᱼᱟ᱾ ᱪᱟᱞᱟᱜ ᱫᱚ ᱦᱟᱸᱜ ᱮᱢ ᱞᱟᱹᱭ ᱱᱤᱭᱟᱹ ᱵᱟᱨᱭᱟ ᱵᱟᱹᱫᱽ ᱜᱮ ᱥᱮ ᱠᱟᱹᱴᱤᱡ ᱠᱟᱹᱴᱤᱡᱟᱜ᱾ ᱠᱟᱹᱴᱤᱡ? ᱱᱚᱣᱟ ᱫᱟᱹᱲ ᱛᱮᱢ ᱯᱩᱨᱟᱹᱣ ᱫᱟᱲᱮᱭᱟᱜᱼᱟ ᱥᱮ? ᱵᱟᱨ ᱡᱚᱠᱷᱟᱢ ᱫᱟᱹᱲ ᱟᱹᱪᱩᱨ ᱞᱮᱱᱠᱷᱟᱱ ᱚᱱᱟ ᱵᱟᱹᱫᱽ ᱨᱮᱜᱮ ᱚᱵᱚᱨ ᱛᱷᱤᱨ ᱩᱛᱟᱹᱨᱚᱜᱼᱟ᱾ ᱟᱨ ᱮᱱᱠᱷᱟᱱ ᱚᱲᱟᱜ ᱥᱮᱫ ᱨᱩᱣᱟᱹᱲ ᱦᱩᱭᱩᱜᱼᱟ᱾ ᱟᱨ ᱢᱮᱜᱤ ᱥᱮ ᱪᱮᱫ ᱮ ᱵᱮᱱᱟᱣ ᱟᱠᱟᱫ ᱞᱟᱹᱭ, ᱢᱮᱜᱤᱢ ᱵᱮᱱᱟᱣ ᱟᱠᱟᱫ? ᱭᱩᱯᱤ᱾ ᱭᱩᱯᱤ ᱢᱟᱱᱮ ᱩᱛᱛᱚᱨ ᱯᱨᱚᱫᱮᱥ ᱮᱢ ᱵᱮᱱᱟᱣ ᱟᱠᱟᱫ? ᱭᱩᱯᱤ ᱵᱮᱱᱟᱣ ᱟᱠᱟᱫ, ᱭᱩᱯᱤ ᱢᱟᱱᱮ ᱩᱛᱛᱚᱨ ᱯᱨᱚᱫᱮᱥ᱾ ᱭᱩᱯᱤ, ᱭᱩᱯᱤ, ᱯᱮᱲᱟ ᱠᱚ ᱦᱤᱡᱩᱜ ᱠᱷᱟᱹᱛᱤᱨ ᱛᱮ ᱥᱟᱦᱟᱱ ᱟᱹᱜᱩ ᱫᱚ ᱵᱟᱞᱟᱝ ᱪᱟᱞᱟᱜᱼᱟ᱾ ᱟᱨ ᱥᱟᱦᱟᱱ ᱟᱹᱜᱩ ᱦᱟᱸᱜ ᱩᱰᱩᱠ ᱦᱮᱡ ᱞᱮᱱ ᱛᱟᱦᱮᱸᱫ, ᱟᱫᱚ ᱯᱮᱲᱟ ᱠᱚ ᱦᱤᱡᱩᱜ ᱞᱟᱹᱜᱤᱫᱚᱜ, ᱟᱫᱚ ᱛᱮᱦᱮᱧ ᱫᱚ ᱥᱟᱦᱟᱱ ᱟᱹᱜᱩ ᱠᱮᱱᱥᱮᱞ᱾ ᱟᱨ ᱰᱟᱹᱝᱨᱤ ᱦᱚᱸ ᱚᱱᱛᱮ ᱨᱮᱠᱤᱱ ᱟᱹᱛᱤᱧ ᱦᱟᱛᱟᱲᱟ᱾ ᱟᱨ ᱡᱚᱛᱚ ᱚᱲᱟᱜ ᱥᱮᱫ᱾ ᱡᱤᱞ ᱵᱚ ᱟᱹᱜᱩᱭᱟ? ᱦᱟᱹᱠᱩ ᱵᱚ ᱟᱹᱜᱩ ᱠᱚᱣᱟ᱾ ᱡᱤᱞ ᱫᱚ ᱵᱟᱝ᱾ ᱠᱟᱹᱥᱤ ᱡᱤᱞ ᱥᱮ? ᱠᱟᱹᱥᱤ ᱡᱤᱞᱮ ᱟᱹᱜᱩᱭᱟ᱾ ᱠᱟᱹᱥᱤ ᱡᱤᱞᱮ ᱪᱤᱱᱛᱟᱹᱭᱟ᱾ ᱟᱵᱚ ᱚᱲᱟᱜ ᱨᱮ ᱛᱤᱥ ᱠᱟᱹᱥᱤ ᱡᱤᱞ ᱵᱚ ᱩᱛᱩ ᱠᱟᱜ ᱥᱮ? ᱦᱚᱸ, ᱩᱛᱩ ᱞᱟᱜᱼᱟ ᱵᱚ᱾ ᱞᱟᱡ ᱠᱟᱴᱟ ᱛᱮᱫ ᱵᱚ ᱩᱛᱩ ᱞᱮᱜᱼᱟ᱾ ᱡᱤᱞ ᱦᱚᱸ ᱵᱚ ᱩᱛᱩ ᱞᱟᱜᱼᱟ᱾ ᱡᱤᱞ ᱵᱚ ᱩᱛᱩ ᱞᱮᱜᱼᱟ᱾ ᱦᱮᱸ᱾ ᱠᱟᱹᱥᱤ ᱢᱮᱨᱚᱢ, ᱚᱱᱟ ᱢᱟᱧ ᱵᱟᱰᱟᱭ, ᱤᱧ ᱢᱟ ᱯᱷᱟᱥᱴ ᱫᱚ ᱩᱱ ᱥᱚᱢᱚᱭ ᱡᱤᱞᱤᱧ ᱡᱚᱢᱮᱫ ᱛᱟᱦᱮᱸᱫ, ᱠᱟᱹᱥᱤ ᱯᱮ ᱞᱟᱹᱭ ᱟᱹᱫᱤᱧ, ᱡᱚᱢ ᱠᱤᱧ ᱠᱟᱱᱟ᱾ ᱠᱟᱹᱥᱤ ᱡᱤᱞ ᱢᱮᱱᱛᱮ ᱛᱚᱨᱦᱚᱫ ᱡᱤᱞ ᱞᱮ ᱡᱚᱢ ᱦᱚᱪᱚ ᱞᱮᱫ ᱢᱮᱭᱟ᱾ ᱚᱱᱟ ᱫᱚ ᱵᱟᱹᱧ ᱡᱚᱢ ᱠᱟᱜ, ᱛᱚᱨᱦᱚᱫ ᱡᱤᱞ ᱫᱚ᱾ ᱟᱫᱚ? ᱚᱱᱟ ᱵᱟᱹᱧ ᱡᱚᱢ ᱠᱟᱜ᱾ ᱛᱚᱨᱦᱚᱫ ᱡᱤᱞ ᱫᱚ ᱚᱱᱟ ᱪᱩᱯᱤ ᱠᱚ ᱛᱟᱦᱮᱸ ᱪᱤᱱᱦᱟᱹᱣ ᱠᱮᱜ ᱟᱹᱧ᱾ ᱛᱚᱨᱦᱚᱫ ᱡᱤᱞ ᱪᱩᱯᱤ ᱱᱩᱱ ᱡᱷᱟᱹᱞ ᱛᱟᱦᱮᱸ ᱠᱟᱱᱟ᱾ ᱵᱟᱝ, ᱚᱱᱟ ᱜᱮᱫ ᱞᱮᱱᱟ᱾ ᱪᱩᱯᱤ ᱫᱚ ᱵᱟᱠᱚ ᱩᱨ ᱠᱟᱜ᱾ ᱪᱩᱯᱤ ᱚᱠᱚᱭ ᱜᱮᱫ ᱞᱮ? ᱵᱟᱝ ᱨᱩᱣᱟᱹ ᱡᱚᱢᱟ ᱛᱚ ᱚᱠᱚᱭ ᱜᱮᱫ ᱞᱮ? ᱟᱨᱮᱢ ᱞᱟᱹᱭᱟᱹᱧ ᱠᱟᱱᱟ, ᱢᱟᱲᱟᱝ ᱮᱢ ᱞᱟᱹᱭ ᱠᱮᱜᱼᱟ ᱠᱩᱞᱟᱹᱭ ᱡᱤᱞ ᱠᱟᱱᱟ, ᱛᱟᱯᱚᱨᱮᱢ ᱞᱟᱹᱭ ᱠᱮᱜᱼᱟ ᱠᱟᱹᱥᱤ ᱡᱤᱞ ᱠᱟᱱᱟ, ᱛᱟᱯᱚᱨᱮᱧ ᱪᱤᱱᱦᱟᱹᱣ ᱠᱮᱜᱼᱟ ᱛᱚᱨᱦᱚᱫ ᱡᱤᱞ ᱠᱟᱱᱟ, ᱟᱨ ᱵᱟᱹᱧ ᱡᱚᱢ ᱞᱮᱜᱼᱟ, ᱫᱤᱫᱤ ᱡᱚᱢ ᱠᱮᱜᱼᱟᱭ᱾ ᱤᱧ ᱦᱚᱸ ᱵᱟᱹᱧ ᱡᱚᱢ ᱞᱮᱜᱼᱟ᱾ ᱟᱨ ᱮᱱᱠᱷᱟᱱ ᱨᱩᱣᱟᱹᱲ ᱦᱩᱭᱩᱜ ᱠᱟᱱᱟ᱾ A few moments later. ᱟᱨ ᱫᱟᱠᱟ ᱡᱚᱢ ᱢᱟᱲᱟᱝ ᱨᱮ ᱵᱤᱴ ᱠᱚ ᱠᱟᱹᱴᱤᱡ ᱡᱚᱢ ᱵᱟᱲᱟ ᱧᱚᱜ ᱦᱩᱭᱩᱜ ᱠᱟᱱᱟ᱾ ᱟᱨ ᱛᱟᱵᱚ ᱦᱚᱞᱟ ᱢᱟᱦᱫᱮᱨ ᱵᱷᱤᱰᱤᱭᱳ ᱵᱟᱹᱧ ᱟᱯᱞᱳᱰ ᱵᱟᱲᱟᱭᱮᱫ ᱛᱟᱦᱮᱸ ᱫᱚ, ᱚᱥᱩᱵᱤᱫᱷᱟ ᱧᱚᱜ ᱨᱤᱧ ᱛᱟᱦᱮᱸ ᱠᱟᱱᱟ᱾ ᱟᱫᱚ ᱰᱟᱠᱛᱚᱨ ᱴᱷᱮᱱᱤᱧ ᱫᱮᱠᱷᱟᱣ ᱞᱮᱫᱼᱟ, ᱟᱫᱚ ᱠᱚ ᱢᱤᱛᱟᱹᱧ ᱠᱟᱱᱟ, "ᱢᱟᱭᱟᱢ ᱠᱚ ᱠᱚᱢ ᱧᱚᱜ ᱟᱠᱟᱱ ᱛᱟᱢᱟ", ᱟᱫᱚ ᱵᱚᱦᱚᱜ ᱠᱚ ᱟᱹᱪᱩᱨ ᱟᱹᱪᱩᱨ ᱜᱤᱧ ᱵᱩᱡᱷᱟᱹᱣᱮᱫ ᱛᱟᱦᱮᱸᱫ᱾ ᱟᱨ ᱚᱱᱟᱛᱮ ᱵᱤᱴ ᱠᱚᱧ ᱟᱹᱜᱩ ᱠᱟᱣᱱᱟ ᱟᱨ ᱪᱷᱟᱠᱟ ᱞᱟᱹᱰᱩ ᱠᱚ ᱡᱚᱢ ᱠᱚᱧ ᱵᱚᱱᱫ ᱵᱟᱲᱟ ᱦᱟᱛᱟᱲ ᱠᱟᱜᱼᱟ᱾ ᱟᱨ ᱯᱷᱟᱭᱱᱟᱞᱤ ᱱᱤᱛᱚᱜ ᱫᱟᱠᱟ ᱡᱚᱢ ᱫᱩᱲᱩᱵ ᱩᱛᱟᱹᱨ ᱦᱩᱭ ᱠᱟᱱᱟ, ᱱᱚᱛᱮ ᱨᱮ ᱵᱟᱹᱦᱩᱭ ᱫᱩᱲᱩᱵ ᱟᱠᱟᱱᱟ ᱦᱟᱸᱜ᱾ ᱟᱨ ᱤᱧ ᱱᱚᱛᱮ ᱨᱤᱧ ᱫᱩᱲᱩᱵ ᱟᱠᱟᱱᱟ᱾ ᱟᱨ ᱫᱟᱠᱟ ᱡᱚᱢ ᱩᱛᱟᱹᱨ ᱦᱩᱭᱩᱜ ᱠᱟᱱᱟ ᱦᱟᱸᱜ᱾ ᱟᱨ ᱟᱭᱴᱮᱢ ᱠᱚ ᱧᱮᱞ ᱧᱚᱜ ᱠᱟᱜ ᱛᱮᱦᱮᱧᱟᱜ ᱟᱭᱴᱮᱢ ᱫᱚ ᱵᱤᱞᱟᱹᱛᱤ ᱨᱟᱥᱮ ᱟᱨ ᱫᱟᱜ ᱢᱟᱹᱰᱤ᱾ ᱟᱨ ᱚᱱᱟ ᱤᱭᱩᱯᱤ ᱠᱟᱹᱴᱤᱡ ᱪᱩᱞᱩᱝ ᱠᱚ ᱥᱟᱨᱮᱡ ᱠᱟᱣᱫᱤᱧᱟ, ᱚᱱᱟᱜᱤᱧ ᱡᱚᱢ ᱧᱚᱜᱮᱜᱼᱟ᱾ ᱵᱟᱹᱴᱤ ᱨᱮᱠᱚ ᱥᱟᱨᱮᱡ ᱠᱟᱣᱫᱤᱧᱟ᱾ A few moments later. ᱟᱨ ᱦᱟᱸᱜ ᱛᱟᱵᱚᱱ ᱱᱤᱛᱚᱜ ᱫᱚ ᱛᱤᱠᱤᱱ ᱵᱮᱲᱟ ᱠᱟᱱᱟ ᱟᱨ ᱥᱚᱢᱚᱭ ᱠᱚ ᱜᱚᱴᱮ ᱜᱟᱱ ᱦᱩᱭ ᱜᱚᱫ ᱟᱠᱟᱱᱟ᱾ ᱟᱫᱚ ᱛᱟᱵᱚ ᱦᱟᱸᱜ ᱯᱞᱟᱱᱤᱝ ᱵᱟᱲᱟ ᱦᱩᱭᱩᱜ ᱠᱟᱱᱟ ᱫᱚᱝ ᱮᱱᱮᱡ ᱪᱟᱞᱟᱜ᱾ ᱟᱨ ᱦᱟᱱᱟ ᱵᱷᱟᱹᱲᱟᱹᱜᱟᱹᱰᱤᱭᱟᱹ ᱨᱮᱱ ᱠᱚ ᱦᱮᱡ ᱟᱠᱟᱱᱟ ᱟᱞᱮ ᱥᱩᱨ ᱡᱟᱯᱟᱜ ᱧᱚᱜ ᱢᱩᱦᱞᱤᱥᱚᱲ ᱟᱹᱛᱩ ᱨᱮ᱾ ᱟᱫᱚ ᱫᱟᱫᱟ ᱛᱟᱹᱠᱤᱱ ᱰᱨᱟᱭᱵᱷᱟᱨ ᱥᱮ, ᱟᱫᱚ ᱠᱷᱚᱵᱚᱨ ᱠᱟᱜ ᱠᱤᱱ ᱪᱟᱞᱟᱜ᱾ ᱪᱟᱞᱟᱣ ᱦᱩᱭᱩᱜᱼᱟ ᱦᱟᱸᱜ ᱫᱚᱝ ᱮᱱᱮᱡ ᱧᱮᱞ ᱧᱮᱞ᱾ ᱟᱨ ᱛᱮᱦᱮᱧ ᱢᱟ ᱡᱟᱛᱨᱟ ᱢᱮᱱᱟᱜ ᱟᱠᱟᱫ᱾ ᱛᱮᱦᱮᱧ ᱢᱟ ᱦᱚᱞᱟ ᱛᱟᱦᱮᱸ ᱠᱟᱱᱟ ᱡᱟᱦᱟᱸ ᱞᱮᱠᱟ ᱜᱩᱨᱩ ᱜᱚᱢᱠᱮᱭᱟᱜ ᱡᱟᱱᱟᱢ ᱢᱟᱦᱟ ᱢᱟᱱᱟᱣ ᱥᱟᱶᱛᱮ ᱛᱮᱦᱮᱧ ᱟᱹᱰᱤᱜᱟᱱ ᱡᱟᱭᱜᱟ ᱨᱮ ᱡᱟᱛᱨᱟ ᱯᱨᱳᱜᱨᱟᱢ ᱠᱚ ᱫᱚᱦᱚ ᱟᱠᱟᱫᱼᱟ ᱱᱟᱦᱟᱜ᱾ ᱟᱨ ᱚᱱᱟ ᱡᱟᱛᱨᱟ ᱯᱨᱳᱜᱨᱟᱢ ᱫᱚ ᱦᱟᱸᱜ ᱛᱮᱦᱮᱧ ᱠᱟᱱᱟ᱾ ᱦᱚᱞᱟ ᱠᱤᱪᱷᱩ ᱜᱟᱱ ᱦᱩᱭᱮᱱᱟ, ᱠᱤᱪᱷᱩ ᱜᱟᱱ ᱡᱟᱭᱜᱟ ᱨᱮ ᱡᱟᱛᱨᱟ ᱦᱩᱭᱩᱜᱼᱟ ᱱᱟᱦᱟᱜ ᱛᱮᱦᱮᱧᱚᱜ᱾ ᱟᱨ ᱟᱞᱮ ᱦᱟᱸᱜ ᱢᱮᱱᱟᱜ ᱛᱟᱞᱮᱭᱟ, ᱯᱩᱭᱞᱩ ᱞᱮ ᱫᱮᱠᱷᱟᱣᱟ, ᱯᱩᱭᱞᱩ ᱫᱚ ᱦᱟᱸᱜ ᱡᱟᱢᱜᱚᱲᱤᱭᱟ, ᱯᱩᱭᱞᱩ ᱡᱟᱢᱜᱚᱲᱤᱭᱟ, ᱥᱮᱠᱮᱱᱰ ᱨᱮ ᱪᱤᱛᱨᱚᱰᱟ, ᱟᱬᱩᱣᱟ ᱩᱞᱤᱰᱤᱦᱤ, ᱟᱨ ᱛᱷᱟᱨᱰ ᱨᱮ ᱱᱟᱦᱟᱜ ᱢᱮᱱᱟᱜ ᱟᱠᱟᱫ ᱪᱚᱱᱫᱚᱱᱯᱩᱨ, ᱵᱟᱹᱨᱯᱟᱫᱟ ᱯᱟᱨᱚᱢ ᱜᱮ ᱡᱚᱛᱚ ᱱᱟᱦᱟᱜ᱾ ᱟᱫᱚ ᱡᱟᱦᱟᱸᱭ ᱡᱟᱛᱨᱟ ᱧᱮᱧᱮᱞ ᱯᱮᱲᱟ ᱦᱚᱲ ᱠᱚ ᱡᱩᱫᱤ ᱯᱮ ᱥᱮᱱᱚᱜ ᱠᱟᱱ ᱛᱟᱵᱚᱱ ᱠᱷᱟᱱ ᱫᱚ, ᱤᱱᱟᱹ ᱤᱱᱟᱹ ᱡᱟᱭᱜᱟ ᱠᱚᱨᱮ ᱦᱟᱸᱜ ᱛᱮᱦᱮᱧ ᱫᱚ ᱦᱩᱭᱩᱜ ᱠᱟᱱᱟ᱾ ᱟᱨ ᱚᱠᱚᱭ ᱠᱚᱯᱮ ᱵᱟᱲᱟᱭ ᱠᱟᱜᱼᱟ ᱦᱟᱸᱜ, ᱥᱩᱨ ᱡᱟᱯᱟᱜ ᱠᱚᱨᱮᱱ ᱢᱟ ᱦᱟᱸᱜ ᱯᱮ ᱴᱷᱤᱠᱟᱹ ᱟᱠᱟᱫ ᱜᱮᱭᱟ, ᱚᱱᱟ ᱠᱚᱨᱮ ᱡᱟᱣ ᱠᱷᱚᱱᱟᱜ ᱠᱚ ᱡᱟᱛᱨᱟ ᱟᱹᱜᱩ ᱵᱟᱲᱟ ᱦᱚᱪᱚᱭᱟ᱾ ᱟᱨ ᱱᱮᱥ ᱦᱚᱸ ᱠᱚ ᱡᱟᱛᱨᱟ ᱦᱚᱪᱚᱭᱮᱫ ᱜᱮᱭᱟ ᱱᱟᱦᱟᱜ᱾ ᱟᱨ ᱥᱮᱨᱢᱟ ᱡᱟᱹᱲᱤ ᱠᱚᱜᱮ ᱚᱠᱟ ᱞᱮᱠᱟ᱾ ᱟᱨ ᱴᱷᱤᱠ ᱜᱮᱭᱟ, ᱛᱮᱦᱮᱧᱟᱜ ᱵᱞᱚᱜ ᱵᱷᱤᱰᱤᱭᱳ ᱫᱚ ᱱᱤᱝᱠᱟᱹ ᱫᱷᱟᱨᱟ ᱧᱚᱜ ᱜᱮ᱾ ᱟᱨ ᱫᱚᱝ ᱮᱱᱮᱡ ᱥᱮᱱᱚᱜ ᱠᱷᱟᱱ ᱫᱚ ᱦᱟᱸᱜ ᱚᱱᱟ ᱨᱮᱭᱟᱜ ᱡᱷᱚᱞᱚᱠ ᱯᱮ ᱧᱮᱞ ᱫᱟᱲᱮᱭᱟᱜᱼᱟ᱾